ᱭᱟ, ᱱᱩᱭ ᱢᱟ ᱢᱟᱭᱱᱚ ᱠᱟᱱᱟᱭ ᱥᱮ? ᱢᱟᱭᱱᱚ ᱞᱮᱠᱟᱜᱮ ᱯᱩᱨᱟᱹᱭ ᱧᱮᱞᱚᱜ ᱠᱟᱱᱟ᱾ ᱡᱩᱫᱤ ᱢᱟᱭᱱᱚ ᱠᱟᱱᱟᱭ, ᱛᱚᱵᱮ ᱫᱚ ᱛᱮᱦᱮᱧ ᱜᱤᱧ ᱯᱨᱚᱯᱳᱡᱽ ᱩᱛᱟᱹᱨᱮᱭᱟ᱾ ᱪᱮᱫᱟᱜ ᱥᱮ ᱟᱹᱰᱤ ᱫᱤᱱ ᱠᱷᱚᱱ ᱢᱚᱱᱮ ᱢᱚᱱᱮ ᱛᱤᱧ ᱠᱩᱥᱤᱭᱟᱭ ᱠᱟᱱᱟ, ᱵᱟᱹᱧ ᱧᱟᱢᱮ ᱠᱟᱱᱛᱮ ᱵᱟᱹᱧ ᱞᱟᱹᱭ ᱫᱟᱲᱮᱭᱟᱭ ᱠᱟᱱᱟ᱾ ᱮ ᱢᱟᱭᱱᱚ, ᱢᱟᱭᱱᱚ, ᱮ ᱢᱟᱭᱱᱚ, ᱫᱮᱞᱟ ᱥᱮ ᱟᱸᱡᱚᱢ, ᱟᱸᱡᱚᱢ ᱢᱮ, ᱟᱸᱡᱚᱢ᱾ ᱭᱟ, ᱢᱟᱭᱱᱚ ᱠᱟᱱ ᱜᱮ, ᱠᱚᱭᱚᱜ ᱨᱩᱣᱟᱹᱲ ᱩᱛᱟᱹᱨ ᱠᱮᱜᱼᱟ᱾ ᱫᱮᱞᱟ, ᱫᱮᱞᱟ, ᱟᱸᱡᱚᱢ, ᱟᱸᱡᱚᱢ ᱢᱮ᱾ ᱛᱮᱦᱮᱧ ᱫᱚᱧ ᱢᱮᱱ ᱩᱛᱟᱹᱨᱟᱭᱟ᱾ ᱯᱮ ᱪᱟᱸᱫᱚ ᱦᱩᱭᱱᱟᱹᱧ ᱯᱟᱱᱛᱮ ᱠᱟᱱᱟ, ᱛᱮᱦᱮᱧ ᱩᱛᱟᱹᱨᱤᱧ ᱧᱟᱢ ᱠᱮᱫᱮᱭᱟ᱾ ᱛᱤᱥ ᱦᱚᱸ ᱵᱟᱠᱚ ᱦᱤᱡᱩᱜ ᱫᱮ ᱟᱹᱛᱩ ᱛᱮᱢᱟ, ᱪᱤᱠᱟᱹᱛᱮᱢ ᱧᱟᱢᱟ? ᱮ ᱢᱟᱭᱱᱚ, ᱦᱮᱸ? ᱢᱟᱭᱱᱚ, ᱛᱮᱦᱮᱧ ᱩᱛᱟᱹᱨᱮᱢ ᱦᱤᱡᱩᱜ ᱠᱟᱱᱟ ᱵᱟ? ᱦᱳᱭ᱾ ᱟᱫᱚ ᱠᱟᱛᱷᱟ ᱦᱩᱭᱩᱜ ᱠᱟᱱᱟ, ᱤᱥᱠᱩᱞᱤᱧ ᱞᱟᱹᱭᱮᱫᱼᱟ, ᱠᱚᱞᱮᱡᱽ ᱫᱚ ᱵᱚᱱᱫ ᱮᱱ ᱛᱟᱯᱮ ᱛᱚ? ᱦᱳᱭ, ᱵᱚᱱᱫ ᱮᱱ ᱛᱟᱞᱮᱭᱟ᱾ ᱵᱚᱱᱫ ᱮᱱᱟ ᱵᱟ? ᱦᱮᱸ᱾ ᱟᱫᱚ ᱫᱟᱬᱟ ᱵᱟᱲᱟᱢ ᱦᱮᱡ ᱮᱱᱟ ᱵᱟ? ᱦᱮᱸ᱾ ᱛᱤᱥᱮᱢ ᱨᱩᱣᱟᱹᱲ ᱛᱮ? ᱨᱩᱣᱟᱹᱲᱟᱹᱧ ᱦᱟᱸᱜ ᱠᱚᱢ ᱥᱮ ᱠᱚᱢ 8 ᱫᱤᱱ ᱜᱟᱱ ᱛᱟᱦᱮᱸ ᱠᱟᱛᱮ᱾ 8-10 ᱫᱤᱱᱮᱢ ᱛᱟᱦᱮᱱᱟ? ᱦᱮᱸ᱾ ᱦᱟᱱᱮ ᱯᱮ ᱪᱟᱸᱫᱚ ᱞᱟᱦᱟᱨᱮ ᱫᱚᱢᱮ ᱞᱟᱝ ᱨᱚᱯᱚᱲ ᱵᱟᱲᱟᱭᱮᱱᱟ, ᱡᱟᱦᱟᱸ ᱨᱤᱧ ᱧᱟᱢ ᱠᱮᱫ ᱢᱤᱭᱟᱹᱧ, ᱠᱩᱞᱤ ᱵᱟᱲᱟ ᱠᱮᱫ ᱢᱮᱭᱟ ᱵᱮᱥ ᱵᱮᱥ ᱠᱟᱛᱷᱟ᱾ ᱤᱱᱟᱹ ᱛᱟᱭᱚᱢ ᱴᱟᱴᱠᱟᱢ ᱪᱷᱟᱱ ᱮᱱᱟ, ᱵᱟᱹᱧ ᱧᱟᱢ ᱞᱮᱫ ᱢᱮᱭᱟ᱾ ᱟᱫᱚ ᱢᱟ, ᱠᱚᱞᱮᱡᱽ ᱠᱷᱩᱞᱟᱹᱣᱮᱱ ᱛᱟᱞᱮ ᱠᱷᱟᱱ ᱪᱟᱞᱟᱣᱮᱱᱟ᱾ ᱪᱟᱞᱟᱣᱮᱱᱟᱢ, ᱟᱨ ᱤᱧ ᱡᱮ ᱩᱱᱟᱹᱜ ᱵᱚᱠᱟ ᱦᱚᱲ, ᱤᱧ ᱦᱤᱲᱤᱧ ᱠᱮᱫ ᱟᱹᱧ ᱠᱚᱞᱮᱡᱽ ᱮᱢ ᱪᱟᱞᱟᱣ ᱟᱠᱟᱱᱟ᱾ ᱟᱫᱚ ᱟᱯᱮ ᱚᱲᱟᱜ ᱨᱤᱧ ᱯᱟᱱᱛᱮ ᱵᱟᱲᱟᱭᱮᱫ ᱢᱮᱭᱟ, ᱠᱩᱞᱤᱭᱮᱫ ᱠᱚᱣᱟᱹᱧ ᱚᱠᱟᱭᱮᱱ ᱛᱟᱯᱮᱭᱟ ᱢᱟᱭᱱᱚ᱾ ᱟᱢ ᱫᱟᱫᱟ ᱫᱚ ᱵᱟᱭ ᱨᱚᱦᱮᱫ ᱜᱚᱫ ᱠᱟᱹᱫᱤᱧᱟ᱾ ᱨᱚᱦᱮᱫ ᱠᱮᱫ ᱢᱮᱭᱟ? ᱨᱚᱦᱮᱫ ᱠᱤᱫᱤᱧᱟ, ᱪᱮᱫ ᱭᱟ ᱫᱤᱱ ᱜᱮ ᱢᱟᱭᱱᱚᱢ ᱯᱟᱱᱛᱮ ᱠᱟᱱᱟ᱾ ᱦᱮᱸ᱾ ᱟᱹᱰᱤ ᱞᱟᱡᱟᱣ ᱯᱟᱲᱟ ᱠᱟᱛᱷᱟ᱾ ᱡᱟᱦᱟᱸ ᱠᱟᱱ ᱜᱮ, ᱦᱮᱸ᱾ ᱟᱹᱰᱤ ᱢᱟᱨᱟᱝ ᱠᱟᱛᱷᱟ ᱦᱮᱱᱟᱜᱼᱟ, ᱦᱮᱸ᱾ ᱞᱟᱹᱭᱟᱢ ᱜᱤᱭᱟᱹᱧ ᱦᱟᱸᱜ, ᱞᱟᱹᱭᱟᱢ ᱜᱤᱭᱟᱹᱧ, ᱦᱮᱸ᱾ ᱱᱤᱛ ᱵᱟᱹᱧ ᱞᱟᱹᱭᱟᱢ ᱨᱮᱦᱚᱸ ᱛᱟᱭᱚᱢ ᱛᱤᱧ ᱞᱟᱹᱭᱟᱢ ᱜᱮᱭᱟ, ᱦᱮᱸ᱾ ᱱᱤᱛ ᱫᱚ ᱵᱟᱢ ᱞᱟᱹᱭᱟ? ᱱᱤᱛ ᱫᱚ ᱟᱫᱚ ᱱᱤᱛ ᱜᱮᱢ ᱦᱮᱡ ᱟᱠᱟᱱ ᱫᱚ᱾ ᱦᱚᱸ, ᱱᱤᱛ ᱜᱮᱢ ᱦᱮᱡ ᱟᱠᱟᱱ, ᱚᱲᱟᱜ ᱨᱮ ᱪᱟᱞᱟᱜ ᱢᱮ᱾ ᱤᱧ ᱦᱚᱸᱧ ᱪᱟᱞᱟᱜᱼᱟ, ᱚᱱᱛᱮ ᱴᱚᱞᱟ ᱥᱮᱱ ᱤᱧ ᱫᱟᱬᱟ ᱟᱹᱜᱩ ᱞᱟᱹᱜᱤᱫ ᱤᱧ ᱪᱟᱞᱟᱜᱼᱟ ᱦᱟᱸᱜ ᱟᱯᱮ ᱚᱲᱟᱜ, ᱦᱮᱸ᱾ ᱚᱸᱰᱮᱧ ᱞᱟᱹᱭᱟᱢᱟ, ᱚᱸᱰᱮ ᱡᱩᱫᱤ ᱵᱟᱹᱧ ᱞᱟᱹᱭᱟᱢᱟ, ᱜᱟᱯᱟᱧ ᱞᱟᱹᱭᱟᱢᱟ, ᱜᱟᱯᱟ ᱡᱩᱫᱤ ᱵᱟᱹᱧ ᱞᱟᱹᱭᱟᱢᱟ, ᱢᱮᱭᱟᱝᱤᱧ ᱞᱟᱹᱭᱟᱢᱟ᱾ ᱦᱮᱱᱟᱢ ᱜᱮ ᱛᱚ ᱦᱟᱸᱜ? ᱦᱮᱸ, ᱢᱤᱱᱟᱹᱧ ᱜᱮᱭᱟ ᱱᱤᱛᱚᱜ ᱫᱚ᱾ ᱴᱷᱤᱠ ᱜᱮᱭᱟ, ᱦᱮᱸ᱾ ᱦᱳᱭ ᱫᱩ᱾ ᱢᱟ ᱛᱚᱵᱮ᱾ ᱢᱟ ᱛᱚᱵᱮ᱾ ᱦᱮᱸ, ᱦᱮᱸ᱾ ᱦᱳᱭ ᱛᱚᱵᱮ ᱢᱟ᱾ ᱮ ᱢᱟᱭᱱᱟ᱾ ᱦᱮᱸ? ᱴᱟᱴᱠᱟ ᱜᱮᱢ ᱦᱩᱨᱤᱭᱮᱫᱟ᱾ ᱵᱚᱛᱚᱨ ᱜᱚᱫ ᱱᱟᱢ ᱥᱮ ᱪᱮᱫ? ᱟᱫᱚ? ᱥᱮᱴᱮᱨ ᱩᱛᱟᱹᱨ ᱮᱱᱟᱹᱧ ᱢᱟᱭᱱᱟ᱾ ᱥᱮᱴᱮᱨ ᱩᱛᱟᱹᱨ ᱮᱱᱟᱹᱧ᱾ ᱟᱫᱚ ᱜᱤᱛᱤᱡ ᱡᱤᱨᱟᱹᱜ ᱟᱹᱧ ᱥᱮ ᱪᱮᱫ? ᱢᱟᱥᱮ, ᱱᱤᱛ ᱜᱮᱢ ᱦᱮᱡ ᱮᱱᱟ, ᱱᱤᱛ ᱜᱮᱢ ᱜᱤᱛᱤᱡ ᱜᱚᱫᱚᱜ᱾ ᱟᱫᱚ ᱞᱟᱸᱜᱟ ᱜᱤᱧ ᱵᱩᱡᱷᱟᱹᱣ ᱜᱚᱫ ᱠᱮᱜᱼᱟ᱾ ᱛᱟᱲᱟᱢ ᱛᱮ᱾ ᱛᱟᱲᱟᱢ ᱛᱮᱫᱚ, ᱟᱫᱚ ᱛᱟᱲᱟᱢ ᱛᱮᱫᱚ᱾ ᱚᱠᱚᱭ ᱦᱚᱸ ᱚᱲᱟᱜ ᱨᱮ ᱵᱟᱹᱧ ᱧᱮᱞᱮᱫ ᱠᱚᱫᱚ, ᱚᱠᱟᱭᱮᱱᱟ ᱠᱚ ᱟᱯᱮ ᱚᱲᱟᱜ ᱦᱚᱲ ᱫᱚ? ᱵᱟᱹᱱᱩᱜ ᱠᱚᱣᱟ, ᱡᱚᱛᱚ ᱨᱚᱦᱚᱭ ᱠᱚ ᱪᱟᱞᱟᱣ ᱟᱠᱟᱱᱟ᱾ ᱳ ᱦᱳ ᱦᱳ, ᱨᱚᱦᱚᱭ ᱠᱟᱹᱢᱤ ᱵᱟ? ᱦᱳᱭ, ᱟᱹᱰᱤ ᱱᱟᱯᱟᱭ ᱠᱟᱛᱷᱟ᱾ ᱟᱪᱪᱷᱟ, ᱢᱟᱭᱱᱚ, ᱦᱮᱸ? ᱤᱧ ᱞᱟᱹᱭ ᱩᱛᱟᱹᱨᱟᱢᱟ, ᱦᱮᱸ? ᱦᱚᱸ, ᱦᱚᱸ᱾ ᱦᱮᱸ? ᱞᱟᱹᱭ ᱢᱮ, ᱪᱮᱫ ᱮᱢ ᱢᱮᱱᱮᱫ ᱛᱟᱦᱮᱸ, ᱞᱟᱹᱭ ᱢᱮᱥᱮ᱾ ᱦᱳᱭ, ᱚᱱᱟ ᱠᱟᱛᱷᱟ ᱜᱮ᱾ ᱚᱱᱟ ᱠᱟᱛᱷᱟ ᱞᱟᱹᱞᱟᱹᱭ ᱜᱤᱧ ᱦᱮᱡ ᱟᱠᱟᱱᱟ᱾ ᱤᱱᱟᱹ ᱠᱟᱛᱷᱟ ᱜᱮ? ᱦᱳᱭ, ᱤᱱᱟᱹ ᱠᱟᱛᱷᱟ ᱜᱮ᱾ ᱢᱟᱥᱮ ᱞᱟᱹᱭ ᱢᱮ ᱪᱮᱫ ᱞᱟᱹᱭ ᱠᱟᱛᱷᱟ? ᱩᱛᱟᱹᱨᱟᱹᱧ, ᱦᱮᱸ? ᱤᱧ, ᱦᱮᱸ? ᱤᱧ, ᱦᱮᱸ? ᱪᱮᱫ? ᱤᱧ, ᱦᱮᱸ? ᱦᱮᱸ, ᱟᱢ᱾ ᱛᱟᱨᱯᱚᱨ ᱟᱢ, ᱦᱮᱸ? ᱟᱢ᱾ ᱤᱧ, ᱦᱮᱸ? ᱟᱢ, ᱦᱮᱸ? ᱤᱧ, ᱦᱮᱸ? ᱟᱢ, ᱦᱮᱸ? ᱟᱫᱚ ᱪᱮᱫ ᱚᱸᱰᱮ ᱠᱷᱚᱱᱟᱜ? ᱤᱧ, ᱦᱮᱸ? ᱟᱢ, ᱦᱮᱸ ᱫᱚ ᱵᱟᱝᱟ᱾ ᱢᱟᱱᱮ, ᱤᱧ, ᱟᱢ᱾ ᱤᱧ, ᱟᱢ, ᱡᱮ ᱤᱧ ᱟᱢ, ᱱᱚᱜᱼᱚᱭ ᱡᱮ ᱠᱟᱛᱷᱟᱴᱟᱜ ᱦᱩᱭᱩᱜ ᱠᱟᱱᱟ, ᱤᱧ ᱟᱢᱟᱜ ᱱᱚᱜᱼᱚᱭ ᱡᱮ ᱥᱟᱹᱜᱟᱹᱭ, ᱦᱮᱸ, ᱥᱟᱹᱜᱟᱹᱭ᱾ ᱱᱚᱣᱟ ᱥᱟᱹᱜᱟᱹᱭ ᱟᱵᱚ ᱟᱹᱰᱤ ᱫᱤᱱ ᱠᱷᱚᱡ ᱜᱮ ᱦᱮᱱᱟᱜᱼᱟ᱾ ᱢᱟᱱᱮ ᱟᱯᱮ ᱚᱲᱟᱜ ᱦᱚᱲ, ᱟᱞᱮ ᱚᱲᱟᱜ ᱦᱚᱲᱟᱜ ᱥᱟᱹᱜᱟᱹᱭ ᱫᱚ ᱟᱹᱰᱤ ᱫᱤᱱ ᱠᱷᱚᱡ ᱜᱮ ᱢᱮᱱᱟᱜᱼᱟ᱾ ᱥᱮ ᱵᱟᱝ? ᱤᱧ ᱵᱟᱵᱟ ᱟᱯᱮ ᱚᱲᱟᱜ ᱨᱮ ᱦᱟᱺᱰᱤ ᱧᱩᱭ ᱜᱮ᱾ ᱦᱳᱭ, ᱚᱱᱟ ᱥᱟᱹᱜᱟᱹᱭ ᱜᱮ᱾ ᱚᱱᱟ ᱠᱟᱛᱷᱟ ᱞᱟᱹᱭ ᱜᱮᱢ ᱞᱟᱹᱭᱮᱫ ᱛᱟᱦᱮᱸᱫ, ᱟᱹᱰᱤ ᱢᱟᱨᱟᱝ ᱠᱟᱛᱷᱟ ᱱᱚᱜᱼᱚ ᱱᱚᱣᱟ᱾ ᱵᱟᱝᱟ, ᱦᱟᱺᱰᱤ ᱧᱩ ᱠᱟᱛᱷᱟ ᱫᱚ ᱵᱟᱝ, ᱮᱴᱟᱜᱟᱜ ᱢᱮᱱᱟᱜᱼᱟ᱾ ᱢᱟ ᱞᱟᱹᱭ ᱢᱮ᱾ ᱮᱴᱟᱜᱟᱜ ᱢᱟᱱᱮ ᱜᱤᱫᱽᱨᱟᱹ ᱠᱷᱚᱡ, ᱦᱮᱸ? ᱜᱤᱫᱽᱨᱟᱹ ᱠᱷᱚᱡ ᱟᱢ, ᱦᱮᱸ? ᱟᱢ ᱟᱹᱰᱤ ᱡᱳᱨ, ᱦᱮᱸ? ᱟᱹᱰᱤ ᱡᱳᱨ, ᱟᱹᱰᱤ ᱡᱳᱨ, ᱦᱮᱸ? ᱟᱹᱰᱤ ᱡᱳᱨ ᱢᱤᱫᱴᱮᱡ ᱯᱮᱱᱤᱧ ᱮᱢᱟᱢᱟ ᱢᱮᱱᱛᱮ ᱟᱹᱰᱤ ᱫᱤᱱ ᱠᱷᱚᱱᱤᱧ ᱩᱭᱦᱟᱹᱨᱮᱫ ᱛᱟᱦᱮᱸᱫ ᱜᱤᱫᱽᱨᱟᱹ ᱠᱷᱚᱡ᱾ ᱟᱫᱚ ᱚᱱᱟᱜᱮ ᱵᱟᱹᱧ ᱮᱢ ᱠᱟᱣᱟᱫ ᱢᱮᱭᱟ᱾ ᱱᱚᱜᱼᱚ ᱱᱚᱣᱟ ᱠᱟᱛᱷᱟ? ᱢᱟᱱᱮ ᱵᱟᱝᱟ᱾ ᱯᱮᱱ ᱢᱤᱫᱴᱮᱱ ᱟᱹᱰᱤ ᱢᱟᱨᱟᱝ ᱠᱟᱛᱷᱟ? ᱵᱟᱝᱟ, ᱚᱱᱟ ᱫᱚ ᱵᱟᱝᱟ, ᱚᱱᱟ ᱫᱚ ᱵᱟᱝᱟ᱾ ᱟᱫᱚᱧ ᱵᱟᱞᱵᱟᱞᱟᱣ ᱧᱚᱜᱚᱜ ᱠᱟᱱᱟ, ᱠᱟᱹᱴᱤᱡ ᱡᱚᱫ ᱟᱹᱪᱩᱨᱤᱧ᱾ ᱚᱱᱟ ᱫᱚ ᱵᱟᱝᱟ, ᱚᱱᱟ ᱫᱚ ᱮᱴᱟᱜᱟᱜ, ᱦᱮᱸ᱾ ᱟᱨ ᱢᱮᱱᱟᱜᱼᱟ? ᱡᱮ ᱫᱩᱞᱟᱹᱲ, ᱦᱮᱸ, ᱫᱩᱞᱟᱹᱲ᱾ ᱫᱩᱞᱟᱹᱲ ᱡᱮ, ᱢᱟᱱᱮ, ᱫᱩᱞᱟᱹᱲ ᱟᱹᱰᱤ ᱡᱳᱨ ᱜᱮ, ᱢᱟᱱᱮ, ᱥᱚᱞᱢᱚᱱ ᱠᱷᱟᱱᱮ ᱫᱩᱞᱟᱹᱲᱮ ᱠᱟᱱᱟ ᱦᱟᱱᱮ ᱠᱮᱴᱨᱤᱱᱟ᱾ ᱟᱹᱰᱤ ᱡᱳᱨᱮ ᱫᱩᱞᱟᱹᱲᱮ ᱠᱟᱱᱟ᱾ ᱚᱱᱟ ᱛᱚ ᱠᱟᱛᱷᱟ᱾ ᱵᱟᱝᱟ, ᱟᱨ ᱢᱤᱫᱴᱟᱝ ᱦᱮᱱᱟᱜᱼᱟ, ᱟᱨ ᱢᱤᱫᱴᱟᱝ᱾ ᱟᱨ ᱢᱤᱫᱴᱟᱝ ᱫᱚ, ᱱᱚᱣᱟ ᱫᱚ ᱯᱷᱟᱭᱱᱟᱞ ᱠᱟᱛᱷᱟ᱾ ᱱᱚᱣᱟ ᱫᱚ ᱯᱷᱟᱭᱱᱟᱞ ᱠᱟᱛᱷᱟ ᱠᱟᱱᱟ, ᱦᱮᱸ᱾ ᱫᱟᱜ ᱠᱚ ᱦᱮᱱᱟᱜᱼᱟ, ᱵᱟᱹᱱᱩᱜᱼᱟ? ᱫᱟᱜ ᱵᱟᱢ ᱟᱹᱜᱩ ᱠᱟᱜᱼᱟ, ᱫᱟᱜ ᱠᱚ ᱛᱮᱛᱟᱝ ᱪᱟᱵᱟᱧ ᱠᱟᱱᱟ᱾ ᱫᱟᱜ ᱮᱢ ᱧᱩᱭᱟ? ᱦᱚᱸ, ᱪᱷᱟᱲ, ᱪᱷᱟᱲᱚ, ᱵᱟᱹᱧ ᱧᱩᱭᱟ ᱛᱮᱦᱮᱧ ᱫᱚ᱾ ᱠᱟᱛᱷᱟ ᱫᱚ ᱦᱩᱭᱩᱜ ᱠᱟᱱᱟ, ᱦᱮᱸ? ᱠᱟᱛᱷᱟ ᱫᱚ ᱦᱩᱭᱩᱜ ᱠᱟᱱᱟ, I love you ᱟᱢ ᱵᱟᱵᱟ ᱟᱢ ᱟᱭᱳ ᱛᱤᱱᱟᱹᱜ ᱫᱷᱟᱣ ᱞᱟᱹᱭ ᱠᱟᱣᱫᱮ? ᱦᱮᱸ? ᱚᱱᱟ ᱠᱟᱛᱷᱟ ᱫᱚ ᱤᱧ ᱪᱤᱠᱟᱹᱛᱮ ᱞᱟᱹᱭ ᱫᱟᱲᱮᱭᱟᱜᱼᱟ? ᱦᱚᱸ, ᱚᱱᱟ ᱫᱚ ᱟᱹᱠᱤᱱ ᱠᱩᱞᱤ ᱞᱮᱠᱷᱟᱱ ᱵᱟᱰᱟᱭ᱾ ᱦᱳᱭ ᱛᱚᱵᱮ᱾ ᱵᱟᱵᱟ ᱤᱧ ᱟᱭᱳ ᱛᱤᱱᱟᱹᱜ ᱫᱮᱠᱷᱟ ᱞᱟᱹᱭ ᱠᱟᱫᱟ, ᱚᱱᱟ ᱫᱚ ᱟᱡ ᱮ ᱵᱟᱰᱟᱭᱟ᱾ ᱦᱳᱭ ᱛᱚᱵᱮ ᱟᱹᱠᱤᱱ ᱜᱤᱧ ᱠᱩᱞᱤ ᱠᱤᱱᱟ, ᱦᱳᱭ᱾ ᱚᱱᱟ I love you ᱜᱮ ᱟᱢ ᱵᱟᱵᱟ ᱛᱤᱱᱟᱹᱜ ᱫᱷᱟᱣ ᱞᱟᱹᱭ ᱠᱟᱫᱮᱭᱟ ᱟᱢ? ᱵᱚᱦᱚᱜ ᱠᱷᱟᱨᱟᱯᱚᱜᱼᱟ᱾ ᱵᱟᱝ, ᱵᱚᱦᱚᱜ ᱫᱚ ᱴᱷᱤᱠ ᱜᱮᱭᱟ, ᱟᱫᱚ ᱚᱱᱟ I love you ᱜᱮ ᱟᱢ ᱵᱟᱵᱟ ᱛᱤᱱᱟᱹᱜ ᱫᱷᱟᱣ ᱞᱟᱹᱭ ᱠᱟᱫᱮᱭᱟ ᱟᱢ, ᱚᱱᱟ ᱜᱮ ᱵᱟᱲᱟᱭ ᱥᱟᱱᱟᱧ ᱠᱟᱱ ᱛᱟᱦᱮᱸᱫ᱾ ᱚᱱᱟ ᱫᱚ ᱤᱧ ᱵᱟᱵᱟ ᱜᱮ ᱠᱩᱞᱤ, ᱟᱡ ᱜᱮ ᱞᱟᱹᱭᱟᱢᱟ᱾ ᱦᱮᱸ, ᱛᱚᱵᱮ ᱤᱧ ᱠᱩᱞᱤᱭᱮᱭᱟ᱾ ᱭᱟ, ᱱᱩᱭ ᱦᱚᱲ ᱫᱚᱭ ᱦᱤᱡᱩᱜᱼᱟᱭ ᱥᱮ ᱮᱲᱮ ᱠᱤᱫᱤᱧᱟᱭ? ᱩᱦᱩᱸ, ᱵᱟᱭ ᱮᱲᱮᱭᱤᱧᱟᱭ᱾ ᱵᱟᱨ ᱵᱟᱨ ᱵᱟᱨᱚᱢᱵᱟᱨᱤᱧ ᱞᱟᱹᱭ ᱠᱟᱣᱫᱮᱭᱟ ᱟᱨ ᱩᱱᱤ ᱦᱚᱸ ᱚᱱᱠᱟ ᱜᱮ ᱦᱩᱸ ᱠᱟᱜᱼᱟᱭ᱾ ᱟᱨ ᱢᱤᱫ ᱜᱷᱟᱹᱲᱤᱡ ᱤᱧ ᱛᱟᱺᱜᱤᱭᱮᱭᱟ, ᱡᱩᱫᱤ ᱥᱮᱴᱮᱨᱱᱟᱭ ᱵᱮᱥ ᱠᱟᱛᱷᱟ, ᱟᱨ ᱵᱟᱝᱠᱷᱟᱱ ᱫᱚ ᱟᱠᱚ ᱚᱲᱟᱜ ᱥᱤᱫᱷᱟᱹᱧ ᱥᱮᱱᱚᱜᱼᱟ᱾ ᱮ ᱢᱟᱭᱱᱚ᱾ ᱦᱚᱸ, ᱞᱟᱹᱭ ᱢᱮ᱾ ᱟᱢ ᱢᱟ ᱮᱠᱞᱟ ᱦᱤᱡᱩᱜ ᱤᱧ ᱞᱟᱹᱭᱟᱫ ᱢᱮᱭᱟ, ᱦᱮᱸ? ᱟᱫᱚ ᱩᱱᱤ ᱫᱚ ᱚᱠᱚᱭᱮᱢ ᱟᱹᱜᱩ ᱛᱟᱨᱟ ᱠᱟᱫᱮᱭᱟ? ᱩᱱᱤ ᱫᱚ ᱟᱢ ᱠᱩᱢᱟᱹᱝ ᱥᱮ ᱚᱠᱚᱭ? ᱛᱚᱵᱮ ᱟᱢ ᱢᱟᱢᱚ ᱠᱟᱱᱟᱭ? ᱵᱟᱝᱟ᱾ ᱛᱚᱵᱮ ᱫᱚ ᱟᱢ ᱫᱟᱫᱟ ᱠᱟᱱᱟᱭ? ᱵᱟᱝ ᱜᱮ᱾ ᱟᱢ ᱫᱟᱫᱟ ᱦᱚᱸ ᱵᱟᱝᱟ? ᱟᱢ ᱢᱟᱢᱚ, ᱦᱟᱛᱚᱢ, ᱠᱩᱢᱟᱹᱝ ᱪᱤᱞᱤ ᱦᱚᱸ ᱵᱟᱝ ᱠᱟᱱᱟ ᱠᱚ᱾ ᱟᱫᱚ ᱚᱠᱚᱭ ᱠᱟᱱᱟᱭ ᱩᱱᱤ ᱫᱚ? ᱚᱦᱚ, ᱚᱱᱟ ᱠᱟᱛᱷᱟ ᱫᱚ ᱵᱟᱫ ᱠᱟᱜ ᱢᱮᱥᱮ᱾ ᱚᱱᱟ ᱫᱚ ᱛᱟᱭᱚᱢ ᱛᱮ ᱱᱟᱜ ᱤᱧ ᱞᱟᱹᱭᱟᱢᱟ᱾ ᱛᱟᱭᱚᱢ ᱛᱮ? ᱟᱢ ᱫᱟᱞ ᱫᱚ ᱱᱟᱜ ᱵᱟᱠᱚ ᱦᱮᱡ ᱟᱠᱟᱱᱟ ᱯᱟᱞᱮ᱾ ᱚᱦᱚ, ᱤᱧ ᱫᱟᱞ ᱫᱚ ᱵᱟᱝᱟ ᱛᱚ᱾ ᱵᱚᱛᱚᱨ ᱪᱟᱵᱟᱭᱮᱱᱟᱹᱧ, ᱵᱩᱡᱷᱟᱹᱣ᱾ ᱵᱚᱛᱚᱨᱚᱜ ᱠᱟᱱᱟ? ᱵᱮᱥ ᱦᱚᱲ ᱠᱟᱱ ᱜᱮᱭᱟᱭ ᱛᱚ? ᱦᱚᱸ, ᱵᱮᱥ ᱦᱚᱲ᱾ ᱫᱟᱫᱟ ᱞᱟᱹᱭᱤᱡ ᱵᱟᱝ ᱠᱟᱱᱟ? ᱵᱟᱝ ᱜᱮ᱾ ᱟᱪᱪᱷᱟ, ᱴᱷᱤᱠ ᱜᱮᱭᱟ ᱛᱚᱵᱮ, ᱟᱹᱰᱤ ᱱᱟᱯᱟᱭ ᱮᱱᱟ ᱠᱟᱛᱷᱟ᱾ ᱠᱟᱛᱷᱟ ᱦᱩᱭᱩᱜ ᱠᱟᱱᱟ, ᱟᱹᱰᱤ ᱟᱨᱡᱮᱱᱴ ᱤᱧ ᱦᱚᱦᱚ ᱠᱟᱜ ᱢᱮᱭᱟ ᱮᱱᱟᱝ ᱠᱷᱚᱡ, ᱦᱮᱸ᱾ ᱚᱱᱟ ᱢᱤᱫᱴᱟᱝ ᱠᱟᱛᱷᱟᱧ ᱞᱟᱹᱭᱟᱢ ᱞᱟᱹᱜᱤᱫ, ᱛᱮᱦᱮᱧ ᱫᱚᱧ ᱞᱟᱹᱭ ᱩᱛᱟᱹᱨᱟᱢᱟ, ᱤᱧ ᱦᱤᱞᱳᱜ ᱡᱮ ᱵᱟᱹᱧ ᱞᱟᱹᱭ ᱫᱟᱲᱮᱭᱟᱜ ᱟᱢ ᱫᱚ, ᱛᱮᱦᱮᱧ ᱫᱚ ᱯᱩᱨᱟᱹᱧ ᱞᱟᱹᱭ ᱩᱛᱟᱹᱨᱟᱢᱟ᱾ ᱞᱟᱹᱭᱟᱢ? ᱚᱱᱟ ᱢᱟᱲᱟᱝ ᱨᱮ ᱤᱧ ᱢᱤᱫᱴᱟᱝ ᱠᱟᱛᱷᱟᱧ ᱞᱟᱹᱭᱟᱢᱟ᱾ ᱟᱢ ᱦᱚᱸ ᱢᱤᱫᱴᱟᱝ ᱠᱟᱛᱷᱟ? ᱦᱮᱸ? ᱚᱠᱟ ᱵᱤᱥᱚᱭ ᱢᱟᱥᱮ, ᱚᱠᱟ ᱵᱤᱥᱚᱭ? ᱚᱠᱟ ᱵᱤᱥᱚᱭ ᱫᱚ ᱵᱟᱝᱟ, ᱢᱟᱱᱮ ᱤᱧ ᱦᱚᱸ ᱟᱹᱰᱤ ᱫᱤᱱ ᱠᱷᱚᱱᱟᱜ ᱜᱮ ᱩᱭᱦᱟᱹᱨ ᱠᱟᱛᱮᱧ ᱫᱚᱦᱚ ᱟᱠᱟᱫᱟ᱾ ᱦᱮᱸ, ᱢᱟᱱᱮ ᱚᱠᱟ ᱵᱤᱥᱚᱭ ᱫᱚ? ᱞᱟᱹᱭᱟᱢᱟᱹᱧ, ᱞᱟᱹᱭᱟᱢᱟᱹᱧ, ᱠᱤᱱᱛᱩ ᱧᱟᱯᱟᱢ ᱜᱮ ᱵᱟᱞᱟᱝ ᱧᱟᱯᱟᱢ ᱠᱟᱱᱟ᱾ ᱚᱱᱟ ᱠᱷᱟᱹᱛᱤᱨ ᱵᱟᱢ ᱞᱟᱹᱭ ᱫᱟᱲᱮᱭᱟᱜ᱾ ᱚᱱᱟᱛᱮ ᱵᱟᱹᱧ ᱞᱟᱹᱭ ᱠᱟᱜ ᱢᱮᱭᱟ᱾ ᱟᱨ ᱛᱮᱦᱮᱧ ᱫᱚᱧ ᱵᱷᱟᱹᱵᱤᱭᱮᱫᱼᱟ, ᱤᱧ ᱦᱚᱧ ᱞᱟᱹᱭ ᱩᱛᱟᱹᱨᱟᱢᱟ᱾ ᱡᱮ ᱤᱧᱤᱧ ᱞᱟᱹᱭᱮᱫᱼᱟ ᱡᱮ ᱪᱮᱫ ᱤᱫᱤ ᱠᱟᱛᱮ, ᱚᱱᱟ ᱪᱟᱥᱵᱟᱥ ᱤᱫᱤ ᱠᱟᱛᱮ ᱥᱮ ᱟᱹᱛᱩ ᱫᱤᱥᱚᱢ ᱤᱫᱤ ᱠᱟᱛᱮ ᱥᱮ ᱫᱩᱞᱟᱹᱲ ᱫᱩᱯᱞᱟᱹᱲ ᱤᱫᱤ ᱠᱟᱛᱮ? ᱫᱩᱞᱟᱹᱲ ᱫᱩᱯᱞᱟᱹᱲ ᱤᱫᱤ ᱠᱟᱛᱮ᱾ ᱫᱩᱞᱟᱹᱲ ᱤᱫᱤ ᱠᱟᱛᱮ ᱛᱚ? ᱢᱟᱥᱮ ᱞᱟᱹᱭ ᱜᱚᱫ ᱢᱮ, ᱢᱟ, ᱢᱟ, ᱞᱚᱜᱚᱱ ᱞᱟᱹᱭ ᱢᱮ᱾ ᱤᱧ ᱫᱚ ᱤᱱᱟᱹ ᱛᱟᱭᱚᱢᱤᱧ ᱞᱟᱹᱭᱟ, ᱟᱢᱟᱜ ᱢᱚᱪᱟ ᱠᱷᱚᱱ ᱢᱟᱲᱟᱝ ᱤᱧ ᱟᱸᱡᱚᱢᱟ᱾ ᱤᱧᱟᱹᱜ ᱢᱚᱪᱟ ᱠᱷᱚᱱ ᱛᱚ? ᱦᱮᱸ, ᱞᱟᱹᱭ ᱢᱮ ᱢᱟ᱾ ᱞᱟᱡᱟᱣ ᱜᱤᱧ ᱵᱩᱡᱷᱟᱹᱣᱟ᱾ ᱟᱞᱚᱢ ᱞᱟᱡᱟᱜᱼᱟ, ᱟᱢᱟᱜ ᱞᱟᱹᱭ ᱩᱛᱟᱹᱨ ᱢᱮ, ᱞᱟᱹᱭ ᱩᱛᱟᱹᱨ ᱢᱮ, ᱚᱱᱟᱧ ᱞᱚᱜᱚᱱ ᱪᱟᱵᱟᱭᱟ᱾ ᱞᱟᱹᱭ? ᱦᱮᱸ᱾ ᱤᱧ ᱪᱮ? ᱦᱮᱸ᱾ ᱢᱟᱱᱮ ᱤᱧ? ᱦᱮᱸ᱾ ᱢᱟᱱᱮ ᱤᱧ? ᱦᱮᱸ᱾ ᱞᱟᱡᱟᱣ ᱜᱤᱧ ᱵᱩᱡᱷᱟᱹᱣᱮᱫᱼᱟ᱾ ᱟᱞᱚᱢ ᱞᱟᱡᱟᱜᱼᱟ, ᱵᱟᱠᱚ ᱞᱟᱡᱟᱜᱼᱟ, ᱢᱟ ᱞᱟᱹᱭ ᱢᱮᱥᱮ, ᱟᱹᱰᱤ ᱡᱳᱨ ᱟᱸᱡᱚᱢ ᱥᱟᱱᱟᱧ ᱠᱟᱱᱟ᱾ ᱟᱢ ᱪᱮ? ᱢᱟᱱᱮ ᱤᱧ, ᱢᱟᱱᱮ ᱢᱤᱫ ᱦᱚᱲᱤᱧ ᱥᱤᱵᱤᱞᱟᱭᱟ᱾ ᱢᱤᱫ ᱦᱚᱲᱮᱢ ᱥᱤᱵᱤᱞᱟᱭᱟ ᱛᱚ? ᱟᱪᱪᱷᱟ, ᱟᱪᱪᱷᱟ, ᱱᱚᱝᱠᱟ ᱛᱚᱵᱮ ᱠᱟᱛᱷᱟ ᱵᱟ? ᱟᱹᱰᱤ ᱡᱳᱨᱮᱢ ᱥᱤᱵᱤᱞᱟᱭ ᱠᱟᱱᱟ ᱵᱟ? ᱟᱫᱚ ᱟᱹᱰᱤ ᱫᱤᱱ ᱯᱚᱨᱮ, ᱟᱹᱰᱤ ᱫᱤᱱ ᱯᱚᱨᱮ ᱛᱮᱦᱮᱧ ᱱᱚᱜᱼᱚᱭ ᱱᱚᱣᱟ ᱠᱟᱛᱷᱟ ᱜᱮ, ᱱᱚᱜᱼᱚᱭ ᱱᱚᱣᱟ ᱠᱟᱛᱷᱟ ᱜᱮ ᱤᱧ ᱦᱚᱸ ᱟᱸᱡᱚᱢ ᱥᱟᱱᱟᱧ ᱠᱟᱱ ᱛᱟᱦᱮᱸᱫ, ᱟᱨ ᱤᱧ ᱚᱠᱟᱧ ᱞᱟᱹᱭ ᱠᱮᱫᱟ, ᱤᱧ ᱦᱚᱸ ᱱᱚᱣᱟ ᱠᱟᱛᱷᱟ ᱜᱤᱧ ᱞᱟᱹᱭᱟ᱾ ᱛᱚᱵᱮ ᱢᱟ ᱦᱩᱭᱱᱟ, ᱟᱢ ᱦᱚᱸ ᱨᱟᱹᱡᱤ, ᱤᱧ ᱦᱚᱸ ᱨᱟᱹᱡᱤ᱾ ᱛᱚᱵᱮ ᱫᱮᱞᱟ ᱛᱚᱵᱮ ᱦᱟᱱᱛᱮ ᱞᱟᱝ ᱪᱟᱞᱟᱣ ᱞᱮᱱ ᱜᱮ᱾ ᱚᱠᱟ ᱥᱮᱱ? ᱦᱮᱸ? ᱚᱠᱟ ᱥᱮᱱ? ᱚᱠᱟ ᱥᱮᱱ? ᱦᱳᱭ᱾ ᱚᱠᱟ ᱥᱮᱱ ᱢᱮᱱᱫᱚ, ᱟᱫᱚ ᱟᱢᱮᱢ ᱠᱩᱥᱤᱭᱟᱹᱧ ᱠᱟᱱᱟ, ᱤᱧ ᱦᱚᱧ ᱠᱩᱥᱤᱭᱟᱢ ᱠᱟᱱᱟ, ᱟᱫᱚ ᱫᱟᱬᱟᱱ ᱫᱚ ᱵᱟᱞᱟᱝ ᱥᱮᱱᱚᱜᱼᱟ? ᱠᱩᱥᱤ? ᱦᱳᱭ᱾ ᱟᱨᱦᱚᱸ ᱟᱢ? ᱱᱤᱛ ᱜᱮᱢ ᱞᱟᱹᱭ ᱠᱮᱫ ᱫᱚ, ᱟᱹᱰᱤ ᱫᱤᱱ ᱠᱷᱚᱡ ᱢᱤᱫ ᱦᱚᱲᱮᱢ ᱥᱤᱵᱤᱞᱟᱭ ᱠᱟᱱᱟ᱾ ᱥᱤᱵᱤᱞᱟᱭ ᱠᱟᱹᱱᱟᱹᱧ᱾ ᱦᱳᱭ᱾ ᱢᱮᱱᱠᱷᱟᱱ ᱟᱢ ᱫᱚ ᱵᱟᱝ᱾ ᱤᱧ ᱫᱚ ᱵᱟᱝ? ᱵᱟᱝ ᱜᱮ᱾ ᱤᱧ ᱫᱚ ᱵᱟᱝᱟ? ᱩᱦᱩᱸ᱾ ᱛᱚᱵᱮ ᱩᱱᱤ ᱫᱚ ᱚᱠᱚᱭ? ᱩᱱᱤ ᱵᱟ? ᱦᱳᱭ᱾ ᱤᱧ ᱡᱟᱦᱟᱸᱧ ᱥᱤᱵᱤᱞᱟᱭᱟ, ᱦᱮᱸ, ᱩᱱᱤ ᱥᱟᱞᱟᱜ ᱜᱮ ᱟᱞᱮ ᱚᱲᱟᱜ ᱦᱚᱲ ᱦᱚᱸ ᱥᱟᱹᱜᱩᱱ ᱵᱟᱯᱞᱟ ᱠᱚ ᱴᱷᱤᱠ ᱠᱟᱜ ᱛᱤᱧᱟ᱾ ᱟᱪᱪᱷᱟ᱾ ᱩᱱᱤ ᱫᱚ ᱡᱟᱦᱟᱸᱭ ᱫᱚ ᱵᱟᱝᱟ᱾ ᱦᱮᱸ᱾ ᱩᱱᱤ ᱫᱚ ᱦᱩᱭᱩᱜ ᱠᱟᱱᱟᱭ, ᱦᱮᱸ, ᱱᱩᱭ᱾ ᱱᱚᱜᱼᱚᱭ ᱡᱮ ᱡᱟᱦᱟᱸ ᱞᱮᱠᱟ ᱤᱧᱮᱢ ᱢᱮᱛᱟᱫᱤᱧᱟ ᱥᱮ, ᱡᱩᱫᱤ ᱮᱠᱞᱟᱢ ᱦᱮᱡ ᱠᱚᱜᱼᱟ, ᱛᱚᱵᱮ? ᱛᱚᱵᱮ ᱫᱚ ᱱᱚᱸᱰᱮ ᱜᱮ ᱦᱩᱱᱟᱹᱝ ᱠᱩᱴᱟᱹᱢ ᱠᱮᱢᱟᱹᱧ ᱟᱢ ᱫᱚ, ᱵᱟᱲᱟᱭᱟᱢ? ᱠᱩᱴᱟᱹᱢᱤᱧᱟᱢ? ᱢᱮᱱᱠᱷᱟᱱ ᱪᱮᱫ ᱠᱷᱟᱹᱛᱤᱨ? ᱪᱮᱫ ᱠᱷᱟᱹᱛᱤᱨ? ᱪᱮᱫ ᱠᱷᱟᱹᱛᱤᱨ, ᱪᱮᱫ ᱠᱷᱟᱹᱛᱤᱨ ᱵᱟᱹᱧ ᱠᱩᱴᱟᱹᱢ ᱢᱮᱭᱟ, ᱢᱟᱥᱮ ᱞᱟᱹᱭ ᱢᱮ? ᱪᱮᱫ ᱠᱷᱟᱹᱛᱤᱨ ᱮᱢ ᱞᱟᱹᱭᱟ? ᱜᱤᱫᱽᱨᱟᱹ ᱠᱷᱚᱡ ᱵᱮᱠᱟᱞ ᱵᱮᱠᱟᱞ ᱠᱷᱚᱡ ᱟᱢ ᱦᱟᱨᱟ ᱵᱩᱨᱩ ᱫᱷᱟᱹᱵᱤᱡ ᱤᱧᱤᱧ ᱧᱮᱞ ᱠᱮᱫ ᱢᱮᱭᱟ, ᱦᱮᱸ? ᱦᱟᱨᱟᱭᱮᱱᱟᱢ, ᱢᱤᱫ ᱛᱮᱞᱟᱝ ᱜᱟᱛᱮᱭᱮᱱᱟ, ᱜᱚᱴᱟ ᱞᱟᱝ ᱫᱟᱬᱟ ᱠᱮᱜᱼᱟ, ᱥᱠᱩᱞ ᱞᱟᱝ ᱥᱮᱱ ᱮᱱᱟ᱾ ᱤᱱ ᱦᱤᱞᱳᱜ ᱠᱷᱚᱡ ᱞᱟᱹᱭ ᱥᱟᱱᱟᱧ ᱠᱟᱱᱟ, ᱵᱟᱹᱧ ᱞᱟᱹᱭ ᱫᱟᱲᱮᱭᱟᱢ ᱠᱟᱱᱟ᱾ ᱟᱫᱚ ᱡᱚᱠᱷᱚᱱ ᱚᱠᱛᱚ ᱧᱟᱢ ᱠᱟᱛᱮ ᱛᱮᱦᱮᱧᱤᱧ ᱞᱟᱹᱭᱟᱫ ᱢᱮᱭᱟ, ᱟᱢ ᱦᱟᱹᱱᱤ ᱦᱟᱱᱛᱮᱢ ᱩᱫᱩᱜ ᱠᱮᱫ ᱛᱮᱢ ᱞᱟᱹᱭᱟᱹᱧ ᱠᱟᱱᱟ, ᱦᱟᱹᱱᱤ ᱴᱷᱮᱱ ᱠᱚ ᱡᱟᱶᱟᱭ ᱢᱮᱭᱟ ᱟᱢ ᱫᱚ᱾ ᱟᱫᱚ ᱚᱱᱟ ᱠᱟᱛᱷᱟ ᱜᱮ ᱢᱟᱲᱟᱝ ᱨᱮ ᱵᱟᱢ ᱞᱟᱹᱭ ᱟᱹᱫᱤᱧᱟ? ᱦᱩᱭ ᱛᱚ ᱟᱢ ᱜᱤᱧ ᱦᱩᱸ ᱟᱢᱟ ᱢᱟᱲᱟᱝ ᱨᱮ᱾ ᱢᱟᱲᱟᱝ ᱨᱤᱧ ᱞᱟᱹᱭ ᱠᱮᱢ ᱠᱷᱟᱱ ᱫᱚᱢ ᱦᱩᱸ ᱠᱮᱭᱟ᱾ ᱚᱱᱟ ᱠᱷᱟᱹᱛᱤᱨ ᱨᱟᱹᱜᱤ ᱛᱮ ᱟᱫᱚ ᱠᱩᱴᱟᱹᱢ ᱥᱟᱱᱟᱧ ᱠᱟᱱᱟ᱾ ᱤᱧᱟᱹᱜ ᱢᱮᱫ ᱢᱟᱲᱟᱝ ᱠᱷᱚᱡ ᱞᱚᱜᱚᱱ ᱥᱟᱦᱟᱜ ᱢᱮ, ᱵᱟᱠᱷᱟᱡ ᱫᱚ ᱦᱟᱸᱜ ᱤᱧ ᱠᱩᱴᱟᱹᱢ ᱩᱛᱟᱹᱨ ᱢᱮᱭᱟ᱾ ᱠᱩᱴᱟᱹᱧᱟ? ᱠᱩᱴᱟᱹᱢᱤᱧᱟᱢ? ᱢᱤᱫᱴᱟᱝ ᱨᱟᱹᱜᱤ ᱪᱟᱵᱟᱜ ᱠᱟᱱᱟ, ᱟᱹᱰᱤ ᱡᱳᱨᱤᱧ ᱨᱟᱹᱜᱤᱜ ᱠᱟᱱᱟ᱾ ᱵᱟᱝᱟ, ᱵᱟᱝᱟ, ᱤᱧ ᱫᱚ ᱟᱫᱚ ᱱᱚᱰᱮ ᱫᱚ ᱢᱤᱫ ᱰᱚᱸᱰᱮᱠ ᱦᱚᱸ ᱵᱟᱹᱧ ᱛᱟᱦᱮᱱᱟ᱾ ᱢᱟ ᱟᱞᱚᱢ ᱛᱚᱵᱮ, ᱛᱟᱦᱮᱱᱟ᱾ ᱤᱧ ᱫᱚᱧ ᱪᱟᱞᱟᱣ ᱡᱚᱝ ᱠᱟᱱᱟ᱾ ᱪᱟᱞᱟᱣ ᱩᱛᱟᱹᱨᱚᱜ ᱢᱮ᱾ ᱟᱹᱰᱤ ᱡᱳᱨᱤᱧ ᱨᱟᱹᱜᱤᱜ ᱠᱟᱱᱟ᱾ ᱵᱟᱭ ᱵᱟᱭᱤᱧ ᱠᱟᱱᱟ, ᱵᱟᱭ ᱠᱟᱜ ᱛᱟᱢ, ᱵᱟᱭ ᱠᱟᱜ ᱛᱟᱢ, ᱵᱟᱭ ᱵᱟᱭᱤᱧ ᱠᱟᱱᱟᱭ, ᱟᱨᱦᱚᱸ ᱵᱟᱭ ᱵᱟᱭᱤᱧ ᱠᱟᱱᱟᱭ᱾ ᱵᱟᱹᱧ ᱜᱚᱦᱚᱲ ᱧᱟᱢ ᱞᱮᱫᱮ ᱫᱚ, ᱵᱟᱠᱷᱟᱡ ᱤᱧ ᱱᱚᱰᱮ ᱜᱤᱧ ᱛᱟᱣᱟᱜ ᱛᱟᱨᱟ ᱠᱮᱭᱟ᱾ ᱪᱮᱫᱟᱜ ᱛᱤᱱᱟᱹᱜ ᱡᱳᱨᱤᱧ ᱫᱩᱞᱟᱹᱲᱟᱭ ᱠᱟᱱ ᱛᱟᱦᱮᱸᱫ, ᱛᱤᱱᱟᱹᱜ ᱤᱧ ᱠᱩᱥᱤᱭᱟᱭ ᱠᱟᱱ ᱛᱟᱦᱮᱸᱫ᱾ ᱥᱤᱵᱤᱞ ᱨᱚᱲ ᱛᱮ, ᱥᱤᱵᱤᱞ ᱨᱚᱲ ᱛᱮ ᱥᱟᱹᱜᱟᱹᱭ ᱛᱮᱞᱤᱧ ᱡᱚᱲᱟᱣ ᱞᱮᱱᱟ, ᱢᱮᱱᱠᱷᱟᱱ ᱟᱡᱤᱡ ᱵᱚᱭᱯᱷᱨᱮᱱᱰ ᱧᱮᱞᱛᱮ ᱟᱨᱦᱚᱸ ᱚᱱᱟ ᱫᱩᱥᱨᱟᱹ ᱨᱟᱹᱯᱩᱫ ᱨᱩᱣᱟᱹᱲᱮᱱᱟ᱾